ᱥᱟᱱᱟᱢ ᱠᱚᱜᱮ ᱥᱟᱹᱜᱩᱱ ᱟᱹᱭᱩᱵ ᱟᱨ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱦᱟᱸᱜ ᱱᱩᱭ ᱵᱟᱹᱵᱩ ᱠᱚᱲᱟ ᱫᱟᱬᱟᱱ ᱵᱚᱱ ᱤᱫᱤᱭᱮ ᱠᱟᱱᱟ, ᱯᱮᱲᱟ ᱠᱚᱲᱟ ᱠᱟᱱᱟᱭ ᱛᱟᱵᱚᱱ᱾ ᱟᱫᱚ ᱚᱱᱟ ᱤᱫᱤ ᱛᱮ ᱱᱟᱦᱟᱜ ᱫᱟᱬᱟᱱ ᱵᱚᱱ ᱤᱫᱤᱭᱮ ᱠᱟᱱᱟ᱾ ᱚᱠᱟ ᱥᱮᱫ ᱵᱚᱱ ᱪᱟᱞᱟᱜᱼᱟ ᱞᱟᱹᱭ ᱢᱮ? ᱦᱟᱱᱛᱮ ᱡᱚᱡᱚᱰᱤ ᱯᱟᱨᱚᱢ ᱚᱱᱟ ᱯᱷᱚᱴᱚᱠ ᱥᱮᱫ᱾ ᱚᱱᱟ ᱡᱷᱚᱨᱟᱰᱤ ᱥᱮᱫ ᱱᱟᱦᱟᱜ ᱵᱚᱱ ᱪᱟᱞᱟᱜ ᱠᱟᱱᱟ᱾ ᱟᱨ ᱡᱷᱚᱨᱟᱰᱤ ᱫᱚ ᱱᱟᱦᱟᱜ ᱵᱚᱱ ᱥᱮᱴᱮᱨᱚᱜᱼᱟ ᱪᱮ ᱵᱟᱝᱟ, ᱛᱚ ᱚᱱᱛᱮ ᱵᱚᱱ ᱪᱟᱞᱟᱜ ᱠᱟᱱᱟ᱾ ᱟᱨ ᱛᱮᱦᱮᱧ ᱫᱚ ᱵᱟᱵᱟᱭᱤᱡ ᱥᱟᱫᱚᱢ ᱵᱚᱱ ᱟᱹᱜᱩ ᱟᱠᱟᱫᱟ ᱪᱮ? ᱦᱳᱭ, ᱵᱟᱵᱟᱭᱤᱡ ᱥᱟᱫᱚᱢ᱾ ᱟᱢ ᱫᱚ ᱱᱟᱦᱟᱜ ᱢᱟᱢᱚ ᱟᱭ ᱫᱚ ᱪᱮ? ᱦᱳᱭ, ᱤᱧ ᱫᱚ ᱢᱟᱢᱚ ᱟᱭ᱾ ᱢᱟᱢᱚ ᱟᱭ ᱱᱟᱦᱟᱜ, ᱟᱨ ᱤᱧ ᱫᱚ ᱵᱟᱵᱟ ᱱᱟᱦᱟᱜ, ᱵᱟᱵᱟ ᱥᱟᱫᱚᱢ ᱵᱚᱱ ᱟᱹᱜᱩ ᱟᱠᱟᱫᱟ ᱱᱚᱜᱼᱚᱭ᱾ ᱡᱚᱛᱚᱣᱟᱜ ᱴᱷᱤᱠ ᱴᱷᱟᱠ ᱜᱮᱭᱟ᱾ ᱟᱨ ᱯᱮ ᱦᱚᱲ ᱵᱚᱱ ᱪᱟᱞᱟᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱱᱚᱣᱟ ᱜᱟᱹᱰᱤ ᱨᱮ? ᱪᱮᱫ ᱞᱮᱠᱟᱢ ᱵᱩᱡᱷᱟᱹᱣᱮᱫᱼᱟ? ᱦᱮᱸ, ᱱᱟᱯᱟᱭ ᱜᱮ᱾ ᱱᱟᱯᱟᱭ ᱜᱮ ᱪᱮ? ᱦᱳᱭ, ᱤᱧ ᱴᱷᱮᱱ ᱯᱮ ᱵᱚᱭᱦᱟ, ᱦᱩᱰᱤᱧ ᱵᱚᱭᱦᱟ ᱦᱤᱥᱟᱹᱵ ᱛᱮ ᱟᱹᱰᱤ ᱱᱟᱯᱟᱭ ᱜᱮ᱾ ᱱᱟᱯᱟᱭ ᱜᱮᱭᱟ ᱪᱮ ᱚᱱᱟ ᱜᱟᱹᱰᱤ ᱫᱚ? ᱵᱟᱱᱟᱨ ᱜᱟᱹᱰᱤ ᱜᱮ ᱱᱟᱯᱟᱭ ᱜᱮᱭᱟ ᱪᱮ? ᱵᱟᱱᱟᱨ ᱜᱟᱹᱰᱤ ᱜᱮ᱾ ᱟᱨ ᱫᱮᱞᱟ, ᱚᱠᱟ ᱥᱮᱫ ᱱᱟᱦᱟᱜ ᱵᱚᱱ ᱪᱟᱞᱟᱜ ᱠᱟᱱᱟ, ᱧᱮᱞᱮᱫᱼᱟ ᱵᱚᱱ᱾ ᱦᱮᱸ᱾ ᱟᱨ ᱨᱟᱵᱟᱝ ᱦᱚᱸ ᱵᱟᱲᱦᱟᱜ ᱠᱟᱱᱟ, ᱴᱩᱯᱤ ᱠᱚᱢ ᱟᱹᱜᱩ ᱟᱠᱟᱫ ᱪᱮ ᱵᱟᱝᱟ? ᱟᱹᱜᱩ ᱟᱠᱟᱫ, ᱴᱩᱯᱤ ᱟᱠᱟᱫᱟᱹᱧ᱾ ᱚ, ᱴᱩᱯᱤ, ᱟᱢ ᱫᱚᱢ ᱴᱩᱯᱤ ᱴᱷᱤᱠ ᱠᱟᱱᱟ᱾ ᱡᱚᱛᱚ ᱦᱚᱲ ᱱᱤᱛᱚᱜ ᱫᱚ ᱟᱹᱭᱩᱵ ᱥᱟᱶᱛᱮ ᱡᱟᱦᱟᱸ ᱞᱮᱠᱟ ᱟᱹᱭᱩᱵᱚᱜ ᱠᱟᱱᱟ, ᱚᱱᱠᱟ ᱜᱮ ᱨᱟᱵᱟᱝ ᱮᱦᱚᱵᱚᱜ ᱠᱟᱱᱟ᱾ ᱟᱨ ᱡᱟᱦᱟᱸᱭ ᱠᱚᱜᱮ ᱵᱚᱱ ᱧᱮᱞᱮᱫ ᱵᱷᱤᱰᱤᱭᱳ, ᱡᱟᱦᱟᱸ ᱥᱮᱫ ᱜᱮᱵᱚᱱ ᱪᱟᱞᱟᱜ ᱠᱟᱱ, ᱩᱭᱩ ᱠᱚ ᱟᱨ ᱵᱟᱝ ᱥᱩᱭᱮᱴᱟᱨ ᱠᱚᱫᱚ, ᱴᱩᱯᱤ ᱠᱚᱫᱚ ᱱᱤᱦᱟᱹᱛᱤ ᱥᱟᱵ ᱠᱟᱛᱮ ᱜᱮ ᱪᱟᱞᱟᱜ ᱢᱟᱵᱚᱱ᱾ ᱪᱮᱠᱟᱛᱮ ᱱᱤᱛᱚᱜᱟᱜ ᱨᱟᱵᱟᱝ ᱫᱚ ᱟᱹᱰᱤ ᱰᱮᱧᱡᱟᱨ ᱨᱟᱵᱟᱝ ᱠᱟᱱᱟ᱾ ᱠᱟᱛᱮ ᱜᱮ ᱱᱚᱝᱠᱟ ᱚᱠᱛᱚ ᱫᱚ ᱱᱚᱝᱠᱟ ᱟᱠᱟᱱ, ᱢᱟᱲᱟᱝ ᱫᱚ ᱩᱱᱟᱹᱜ ᱵᱟᱭ ᱫᱟᱜ ᱯᱚᱨᱮ ᱚᱱᱠᱟ ᱟᱠᱟᱫ᱾ ᱦᱳᱭ, ᱱᱚᱣᱟ ᱫᱚ ᱵᱚᱭᱦᱟ, ᱮᱴᱟᱜ ᱟᱹᱛᱩ ᱨᱮᱱᱟᱜ ᱵᱟᱝ, ᱵᱟᱡᱟᱨ ᱨᱮᱱᱟᱜ ᱜᱮ, ᱦᱟᱱᱮ ᱦᱟᱭᱫᱨᱟᱵᱟᱫᱽ, ᱠᱚᱴᱚᱠ, ᱫᱤᱞᱞᱤ ᱛᱮᱱᱟᱜ ᱜᱮ, ᱦᱟᱱᱮ ᱱᱚᱛᱮ ᱜᱚᱴᱟ ᱛᱮᱱᱟᱜ ᱜᱮ ᱱᱚᱛᱮ ᱟᱠᱟᱫ᱾ ᱱᱚᱛᱮ ᱵᱷᱮᱡᱟᱣᱟᱫ ᱵᱚᱱᱟ ᱦᱟᱱᱛᱮ ᱠᱚᱴᱚᱠ ᱥᱮᱫᱟᱜ, ᱵᱷᱩᱵᱽᱱᱮᱥᱚᱨ ᱥᱮᱫᱟᱜ᱾ ᱦᱳᱭ, ᱟᱨ ᱚᱱᱠᱟ ᱠᱚ ᱞᱟᱹᱭᱮᱫ, ᱦᱚᱲ ᱞᱟᱹᱭ ᱨᱮᱭᱟᱜ ᱜᱮ, ᱚᱱᱮ ᱠᱳᱴᱟ ᱛᱮ ᱢᱟᱲᱟᱝ ᱜᱮ ᱨᱮᱞ ᱞᱟᱭᱤᱱ ᱠᱚ ᱱᱟᱣᱟ ᱜᱮᱠᱚ ᱵᱮᱱᱟᱣᱮᱫ, ᱚᱱᱟ ᱠᱚ ᱯᱩᱨᱟᱹ ᱫᱟᱜ ᱛᱮ ᱦᱩᱡᱩᱲ ᱟᱠᱟᱫᱼᱟᱭ᱾ ᱚ, ᱠᱳᱴᱟ ᱟᱪᱪᱷᱟ᱾ ᱛᱮᱱᱟᱜ᱾ ᱟᱨ ᱚᱱᱛᱮ ᱵᱚᱱ ᱪᱟᱞᱟᱣ ᱞᱮᱱᱟ, ᱟᱹᱰᱤ ᱡᱳᱨ ᱨᱮᱭᱟᱲ ᱠᱮᱫ ᱞᱮᱭᱟ, ᱚᱱᱟ ᱤᱫᱤ ᱛᱮ ᱱᱚᱛᱮ ᱨᱮᱱᱟᱜ ᱵᱚᱱ ᱡᱩᱨᱩᱜ ᱧᱚᱜ ᱟᱠᱟᱱᱟ᱾ ᱟᱨ ᱛᱮᱦᱮᱧᱟᱜ ᱨᱮᱭᱟᱲ ᱫᱚ ᱦᱚᱞᱟ ᱢᱟᱫᱷᱮᱨ ᱠᱷᱚᱱ ᱱᱟᱥᱮᱱᱟᱜ ᱠᱚᱢ ᱫᱷᱟᱨᱟ ᱜᱮ ᱵᱩᱡᱷᱟᱹᱜ ᱠᱟᱱᱟ᱾ ᱟᱫᱚ ᱛᱤᱱᱟᱹᱜ ᱰᱤᱜᱽᱨᱤ ᱥᱮᱞᱥᱤᱭᱟᱥ ᱨᱮ ᱢᱮᱱᱟᱜᱼᱟ, ᱧᱮᱞ ᱧᱚᱜᱮᱜᱼᱟ ᱵᱚᱱ ᱦᱟᱯᱮ᱾ ᱛᱮᱦᱮᱧᱟᱜ ᱨᱮᱭᱟᱲ ᱫᱚ ᱱᱟᱦᱟᱜ 23 ᱰᱤᱜᱽᱨᱤ ᱥᱮᱞᱥᱤᱭᱟᱥ ᱨᱮ ᱢᱮᱱᱟᱜᱼᱟ᱾ ᱟᱨ ᱧᱤᱫᱟᱹ ᱵᱷᱤᱛᱤᱨ ᱨᱮᱫᱚ ᱱᱟᱦᱟᱜ, ᱧᱤᱫᱟᱹ ᱫᱚ ᱤᱱᱟᱹ 11 ᱥᱮᱫ ᱨᱮ ᱛᱟᱦᱮᱸ ᱠᱚᱜᱼᱟ, ᱮᱱᱠᱷᱟᱱ ᱫᱚ ᱟᱹᱰᱤ ᱠᱮᱴᱮᱡ ᱨᱟᱵᱟᱝ ᱱᱟᱦᱟᱜ ᱵᱩᱡᱷᱟᱹᱜᱼᱟ᱾ ᱟᱨ ᱱᱚᱛᱮ ᱨᱮ ᱵᱟᱯᱮ ᱵᱩᱥᱩᱵ ᱵᱚᱱ ᱧᱟᱢ ᱠᱮᱜᱼᱟ ᱛᱚ, ᱮᱱᱠᱷᱟᱱ ᱱᱚᱛᱮ ᱨᱮᱵᱚᱱ ᱡᱩᱨᱩᱜ ᱧᱚᱜ ᱮᱱᱟ ᱨᱟᱥᱛᱟ ᱯᱷᱮᱰ ᱨᱮ᱾ ᱱᱚᱜᱼᱚ ᱱᱚᱛᱮ ᱨᱮ᱾ ᱨᱟᱵᱟᱝ ᱠᱟᱱᱟ ᱪᱮ ᱵᱟᱝ? ᱞᱟᱹᱭ ᱧᱚᱜ ᱢᱮ, ᱟᱯᱮ ᱥᱮᱫ ᱟᱨ ᱱᱚᱛᱮ᱾ ᱨᱟᱵᱟᱝ ᱠᱟᱱ ᱜᱮᱭᱟ᱾ ᱪᱮᱫ ᱞᱮᱠᱟ ᱨᱟᱵᱟᱝ ᱠᱟᱱᱟ? ᱱᱚᱝᱠᱟ ᱜᱮ᱾ ᱵᱟᱲᱦᱟᱣ ᱟᱯᱮ ᱥᱮᱫ ᱫᱚ? ᱢᱮᱱᱟᱜ ᱜᱮᱭᱟ᱾ ᱛᱤᱱᱟᱹᱜ ᱰᱤᱜᱽᱨᱤ ᱱᱟᱦᱟᱜ ᱵᱟᱲᱦᱟᱣ ᱟᱠᱟᱱᱟ, ᱚᱱᱟ ᱫᱚ ᱵᱟᱹᱞᱤᱧ, ᱛᱤᱱᱟᱹᱜ ᱰᱤᱜᱽᱨᱤ ᱛᱮ ᱱᱟᱦᱟᱜ ᱵᱟᱲᱦᱟᱣ ᱟᱠᱟᱱᱟ ᱨᱟᱵᱟᱝ, ᱚᱱᱟ ᱫᱚ ᱱᱟᱦᱟᱜ ᱵᱟᱹᱞᱤᱧ ᱢᱮᱱ ᱫᱟᱲᱮᱭᱟᱜ ᱠᱟᱱᱟ᱾ ᱟᱫᱚ ᱟᱹᱞᱤᱧ ᱞᱤᱧ ᱞᱟᱹᱭ ᱠᱮᱫ ᱫᱚ᱾ ᱦᱮᱸ, ᱛᱤᱱᱟᱹᱜ ᱰᱤᱜᱽᱨᱤ? ᱧᱤᱫᱟᱹ ᱫᱚ 11 ᱰᱤᱜᱽᱨᱤ ᱛᱟᱦᱮᱱᱟ ᱱᱟᱦᱟᱜ᱾ ᱦᱮᱸ᱾ ᱱᱤᱛᱚᱜ ᱫᱚ 23 ᱢᱮᱱᱟᱜᱼᱟ᱾ ᱦᱳᱭ᱾ ᱟᱨ ᱚᱲᱟᱜ ᱥᱮᱫ ᱵᱚᱱ ᱥᱮᱴᱮᱨᱱᱟ, ᱚᱲᱟᱜ ᱨᱮ ᱱᱚᱝᱠᱟ ᱞᱮ ᱡᱚᱢᱠᱟᱣ ᱟᱠᱟᱫ ᱟᱨ ᱞᱮ ᱵᱷᱤᱲ ᱟᱠᱟᱱᱟ ᱯᱟᱛᱟ ᱞᱮᱠᱟ᱾ ᱦᱩᱰᱤᱧ ᱦᱩᱰᱤᱧ ᱪᱷᱳᱞᱟ ᱫᱚᱠᱟᱱ ᱫᱚᱞᱮ ᱮᱥᱮᱫ ᱪᱟᱵᱟ ᱟᱠᱟᱫᱼᱟ᱾ ᱟᱫᱚ ᱵᱷᱟᱜᱮ ᱱᱚᱣᱟ ᱨᱮ ᱫᱟᱠᱟ ᱠᱚ ᱪᱚᱸᱫᱟ ᱟᱠᱟᱫᱼᱟ ᱢᱮᱱᱛᱮ᱾ ᱪᱷᱳᱞᱟ ᱫᱚᱠᱟᱱ ᱦᱩᱭ ᱠᱚᱜ ᱠᱷᱟᱱ ᱫᱚ ᱮᱥᱮᱫ ᱠᱮᱭᱟ, ᱮᱥᱮᱫ ᱠᱮᱭᱟ ᱪᱮ ᱵᱟᱝ? ᱢᱟ ᱫᱩᱲᱩᱵ ᱢᱮ᱾ ᱢᱟ, ᱢᱟ, ᱟᱢ ᱦᱚᱸ ᱫᱩᱲᱩᱵ ᱢᱮ᱾ ᱱᱚ ᱱᱚᱰᱮ ᱱᱚ᱾ ᱫᱩ ᱟᱹᱵᱤᱱ ᱫᱚ᱾ ᱦᱳᱭ, ᱦᱳᱭ᱾ ᱫᱩ, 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 ᱫᱩ᱾ ᱥᱚᱲᱮ ᱫᱟᱠᱟ᱾ ᱥᱚᱲᱮ ᱫᱟᱠᱟ ᱟᱠᱟᱫᱼᱟ ᱵᱚᱱ᱾ ᱟᱨᱚ ᱮᱱᱟᱝ ᱢᱟ ᱯᱮᱲᱟ ᱦᱚᱸ ᱵᱟᱹᱧ ᱫᱮᱠᱷᱟᱣᱟᱫ ᱯᱮᱭᱟ, ᱥᱟᱶᱛᱮ ᱦᱚᱨᱚᱵᱚᱨᱚ ᱨᱮᱵᱚᱱ ᱛᱟᱦᱮᱸ ᱞᱮᱱᱟ, ᱵᱟᱹᱫᱽ ᱵᱚᱱ ᱪᱟᱞᱟᱣ ᱮᱱᱟ᱾ ᱚᱱᱟ ᱤᱫᱤ ᱛᱮ ᱯᱮᱲᱟ ᱥᱟᱞᱟᱜ ᱦᱚᱸ ᱵᱟᱵᱚᱱ ᱧᱮᱯᱮᱞ ᱞᱮᱱᱟ, ᱥᱤᱢ ᱵᱚᱱ ᱜᱚᱡ ᱠᱮᱫᱮᱭᱟ᱾ ᱯᱮᱲᱟ ᱠᱚ ᱦᱮᱡ ᱞᱮᱱᱟ, ᱦᱚᱞᱟ ᱠᱚ ᱦᱮᱡ ᱞᱮᱱᱟ ᱛᱟᱦᱮᱸᱫ, ᱟᱫᱚ ᱵᱟᱥᱟ ᱞᱮᱱᱟ ᱠᱚ᱾ ᱟᱫᱚ ᱦᱚᱨᱚᱵᱚᱨᱚ ᱛᱮ ᱯᱮᱲᱟ ᱥᱟᱞᱟᱜ ᱦᱚᱸ ᱵᱟᱹᱧ ᱠᱟᱛᱷᱟ ᱫᱟᱲᱮᱭᱟᱫᱟ ᱵᱮᱥ ᱴᱷᱤᱠ ᱛᱮ᱾ ᱠᱟᱹᱢᱤᱧ ᱪᱟᱞᱟᱣᱮᱱᱟ, ᱚᱱᱟ ᱤᱫᱤ ᱛᱮ ᱠᱟᱛᱷᱟ ᱦᱚᱸ ᱵᱟᱹᱧ ᱠᱟᱛᱷᱟ ᱞᱮᱱᱟ ᱵᱮᱥ ᱴᱷᱤᱠ᱾ ᱤᱨᱚᱜ ᱨᱮᱱᱟᱜ, ᱤᱨᱚᱜ ᱛᱤᱱᱟᱹᱜ ᱡᱷᱟᱹᱞ ᱠᱮᱜᱼᱟ ᱵᱚᱱ, ᱚᱠᱚᱭ ᱠᱚᱠᱚ ᱦᱩᱭ ᱠᱮᱜᱼᱟ ᱪᱮ ᱵᱟᱝᱟ, ᱚᱱᱟ ᱠᱚ ᱠᱟᱛᱷᱟᱜ ᱠᱟᱱᱟ ᱵᱚᱱ᱾ ᱪᱮᱫ ᱵᱤᱱ ᱢᱮᱱᱮᱫᱼᱟ? ᱥᱚᱲᱮ ᱫᱟᱠᱟ᱾ ᱵᱩᱰᱩ, ᱵᱩᱰᱩ, ᱵᱩᱰᱩ᱾ ᱜᱷᱟᱱᱴᱟᱭ ᱢᱮ᱾ ᱢᱮᱛᱟᱭ ᱠᱟᱱᱟ, "ᱤᱧ ᱟᱹᱜᱩ ᱜᱚᱲᱚ ᱧᱚᱜ ᱟᱞᱮ ᱢᱮᱥᱮ᱾" ᱟᱫᱚᱭ ᱢᱮᱱᱮᱫᱼᱟ, "ᱟᱯᱮ ᱢᱟᱯᱮ ᱪᱟᱵᱟ ᱠᱮᱜᱼᱟ᱾" ᱟᱨ ᱟᱹᱪᱩ, ᱟᱹᱪᱩ, ᱱᱩᱭ ᱟᱭᱳ ᱫᱚ ᱱᱟᱜ ᱟᱹᱪᱩ ᱦᱮᱡ ᱟᱠᱟᱱᱟ᱾ ᱦᱳᱭ᱾ ᱟᱵᱚ ᱦᱚᱸᱵᱚᱱ ᱠᱟᱹᱢᱤ ᱠᱟᱱᱟ ᱱᱩᱠᱩᱣᱟᱜ ᱜᱮ᱾ ᱢᱩᱞᱤᱭᱟᱹ ᱠᱟᱱᱟ᱾ ᱢᱩᱞᱤᱭᱟᱹ ᱠᱟᱱᱟ ᱵᱚᱱ ᱱᱟᱦᱟᱜ᱾ ᱱᱤᱛᱚᱜ ᱫᱷᱟᱹᱨᱤᱡ ᱛᱮᱫᱚ ᱢᱟᱹᱞᱤᱠ ᱫᱚ ᱟᱹᱣᱨᱤ ᱵᱚᱱ ᱵᱮᱱᱟᱜᱼᱟ᱾ ᱵᱟᱪᱚ? ᱦᱳᱭ᱾ ᱢᱟᱹᱞᱤᱠ ᱫᱚ ᱵᱟᱞᱮ ᱵᱮᱱᱟᱣ ᱟᱠᱟᱱᱟ᱾ ᱟᱨ ᱪᱮᱫ ᱞᱮᱠᱟ? ᱞᱟᱹᱭ ᱧᱚᱜ ᱢᱮ ᱛᱟᱵᱚᱱ ᱠᱷᱚᱵᱚᱨ᱾ ᱦᱮᱸ, ᱟᱫᱚ ᱤᱨᱚᱜ ᱢᱟ ᱢᱮᱱᱟᱜ ᱜᱮᱭᱟ, ᱵᱟᱞᱮ ᱪᱟᱵᱟ ᱟᱠᱟᱫ᱾ ᱫᱟᱜ ᱢᱮᱱᱟᱜ ᱫᱚ ᱵᱟᱭ ᱩᱥᱟᱹᱨᱟᱜ ᱠᱟᱱᱟ ᱛᱟᱞᱮ᱾ ᱦᱮᱸ? ᱪᱮᱫ ᱦᱚᱸ ᱵᱟᱝ᱾ ᱟᱹᱰᱤ 5 ᱱᱚᱢᱵᱚᱨ ᱯᱷᱩᱴᱵᱚᱞ ᱞᱮᱠᱟᱢ ᱯᱷᱩᱞᱟᱹᱣ ᱠᱟᱫᱟ ᱡᱚᱦᱟ ᱢᱟ᱾ ᱞᱟᱹᱰᱩ ᱵᱟᱢ ᱟᱹᱜᱩ ᱟᱠᱟᱫ ᱢᱚᱴᱟᱜ ᱠᱟᱱᱟ, ᱚᱱᱟ ᱫᱚ ᱢᱚᱴᱟᱜ ᱠᱟᱱᱟ᱾ ᱤᱧ ᱫᱚ ᱮᱴᱟᱜ ᱞᱮᱠᱟᱧ ᱞᱟᱹᱭ ᱠᱮᱜᱼᱟ, ᱢᱚᱴᱟᱜ ᱠᱟᱱᱟ ᱪᱮ? ᱢᱚᱴᱟ ᱠᱚ ᱪᱷᱳᱞᱟ ᱦᱚᱸ ᱵᱟᱢ ᱟᱹᱜᱩ ᱟᱠᱟᱫ ᱞᱮᱭᱟ ᱟᱨᱮᱢ ᱢᱮᱛᱟ ᱞᱮ ᱠᱟᱱᱟ ᱤᱭᱟᱹ᱾ ᱪᱷᱳᱞᱟ ᱫᱚ ᱱᱚᱜᱼᱚᱭ ᱥᱚᱲᱮ ᱫᱟᱠᱟ ᱫᱚᱞᱮ᱾ ᱟᱨ ᱵᱟᱨᱦᱮ ᱥᱮᱫ ᱨᱮᱢᱟ ᱟᱭᱳ ᱛᱟᱠᱚ ᱠᱚ, ᱵᱟᱹᱦᱩ ᱛᱟᱠᱚ ᱠᱚᱵᱚᱱ ᱧᱮᱞ ᱠᱮᱫ ᱠᱚᱣᱟ᱾ ᱟᱨ ᱱᱚᱰᱮ ᱫᱚ ᱚᱞᱚᱜ ᱠᱟᱱᱟ ᱠᱚ, ᱟᱹᱰᱤ ᱥᱟᱸᱜᱮ ᱟᱠᱟᱱᱟ ᱠᱚ ᱛᱮᱦᱮᱧ ᱫᱚ᱾ ᱱᱚᱜᱼᱚᱭ ᱢᱤᱫᱴᱤᱡ ᱵᱟᱹᱵᱩ ᱠᱚᱲᱟ, ᱱᱚᱜᱼᱚᱭ ᱵᱤᱴᱤ, ᱟᱨ ᱱᱚᱜᱼᱚᱭ ᱢᱤᱫᱴᱤᱡ ᱵᱤᱴᱤ᱾ ᱚᱞ ᱦᱩᱭ ᱠᱮᱜᱼᱟ ᱠᱚ ᱛᱟᱵᱚᱱ, ᱱᱤᱛᱚᱜ ᱫᱚ ᱫᱟᱠᱟ ᱡᱚᱢ ᱵᱚᱱ ᱫᱩᱲᱩᱵ ᱟᱠᱟᱱᱟ᱾ ᱪᱮᱫ ᱫᱟᱠᱟ ᱠᱟᱱᱟ ᱢᱟᱹᱭ ᱛᱮᱦᱮᱧᱟᱜ? ᱥᱚᱲᱮ ᱫᱟᱠᱟ᱾ ᱪᱮᱫ ᱠᱚ ᱥᱚᱲᱮ ᱟᱠᱟᱜᱼᱟ? ᱡᱤᱞ᱾ ᱥᱤᱵᱤᱞ ᱠᱟᱱᱟ ᱥᱮ ᱵᱟᱝ? ᱦᱳᱭ᱾ ᱟᱨ ᱥᱤᱵᱤᱞ ᱠᱟᱱᱟ ᱪᱮ ᱵᱟᱝ? ᱦᱳᱭ᱾ ᱚᱱᱛᱮ ᱧᱚᱜᱚᱜ ᱢᱮ ᱯᱟᱯᱟ, ᱫᱩᱲᱩᱵ ᱟᱨ ᱠᱟᱹᱴᱤᱡ ᱚᱱᱛᱮ ᱯᱮ᱾ ᱚᱱᱟ ᱫᱚ ᱚᱠᱚᱭᱟᱜ? ᱫᱟᱜ ᱦᱚᱸᱯᱮ ᱫᱚᱦᱚ ᱠᱟᱜ ᱢᱮ ᱚᱱᱛᱮ ᱨᱮ᱾ ᱵᱟᱵᱟ ᱛᱟᱹᱠᱤᱱ ᱢᱟ ᱱᱟᱦᱟᱜ ᱯᱮᱲᱟ ᱚᱲᱟᱜ ᱠᱤᱱ ᱪᱟᱞᱟᱣ ᱠᱟᱱᱟ, ᱩᱱᱠᱤᱱ ᱱᱟᱜ ᱦᱤᱡᱩᱜ ᱱᱟᱦᱟᱜ ᱱᱟᱥᱮ ᱠᱤᱱ ᱞᱮᱴ ᱧᱚᱜᱚᱜᱼᱟ᱾ ᱯᱮᱲᱟ ᱚᱲᱟᱜ ᱠᱤᱱ ᱪᱟᱞᱟᱣ ᱠᱟᱱᱟ ᱵᱟᱵᱟ ᱛᱟᱹᱠᱤᱱ᱾ ᱪᱮᱛᱟᱱ ᱴᱚᱞᱟ ᱭᱳ᱾ ᱯᱮᱲᱟ ᱚᱲᱟᱜ ᱠᱤᱱ ᱪᱟᱞᱟᱣ ᱠᱟᱱᱟ᱾ ᱯᱮᱲᱟ ᱚᱲᱟᱜ ᱠᱤᱱ ᱪᱟᱞᱟᱣ ᱠᱟᱱᱟ, ᱩᱱᱠᱤᱱ ᱱᱟᱦᱟᱜ ᱦᱤᱡᱩᱜ ᱠᱤᱱ ᱞᱮᱴ ᱧᱚᱜᱚᱜᱼᱟ, ᱮᱱᱠᱷᱟᱱ ᱱᱩᱠᱩ ᱠᱚ ᱱᱟᱦᱟᱜ ᱠᱚ ᱡᱟᱹᱯᱤᱫᱟ, ᱚᱱᱟ ᱤᱫᱤ ᱛᱮ ᱡᱚᱢ ᱦᱟᱛᱟᱲᱮᱜᱼᱟ ᱵᱚᱱ᱾ ᱵᱟᱠᱷᱟᱱ ᱦᱩᱱᱟᱹᱝ ᱵᱚᱱ ᱛᱟᱺᱜᱤ ᱠᱮᱫ ᱠᱤᱱ ᱜᱮᱭᱟ᱾ ᱟᱯᱮ ᱯᱮ ᱡᱟᱹᱯᱤᱫ ᱫᱚ, ᱚᱱᱟ ᱤᱫᱤ ᱛᱮᱵᱚᱱ ᱢᱟᱲᱟᱝ ᱦᱟᱛᱟᱲ ᱮᱱᱟ, ᱦᱳᱭ᱾ ᱦᱳᱭ᱾ ᱟᱨ ᱡᱩᱴᱤᱡ ᱠᱷᱟᱱ ᱫᱚ ᱞᱟᱹᱭ ᱯᱮ, ᱦᱳᱭ᱾ ᱟᱨ ᱱᱩᱠᱩ ᱤᱫᱤ ᱦᱚᱴᱚ ᱦᱩᱭᱩᱜᱼᱟ᱾ ᱟᱨ ᱟᱯᱮ ᱞᱮ ᱤᱫᱤ ᱦᱚᱴᱚ ᱠᱟᱯᱮ, ᱦᱳᱭ᱾ ᱵᱟᱠᱷᱟᱱ ᱛᱮᱦᱮᱧ ᱫᱚ ᱵᱟᱥᱟᱜ ᱯᱮ᱾ ᱵᱟᱥᱟᱜ ᱯᱮ ᱵᱟᱠᱷᱟᱱ᱾ ᱵᱟᱭ ᱜᱟᱱᱚᱜᱼᱟ? ᱟᱨ ᱱᱤᱛᱚᱜ ᱫᱚ ᱱᱩᱠᱩ ᱵᱚᱱ ᱤᱫᱤ ᱦᱚᱴᱚ ᱠᱟᱠᱚ ᱠᱟᱱᱟ᱾ ᱡᱷᱟᱸᱜᱟᱭ ᱯᱩᱴᱟᱹᱭ᱾ ᱢᱟᱭᱳ! ᱪᱟᱞᱟᱜ ᱠᱟᱱᱟ ᱩᱱᱤ᱾ ᱟᱨ ᱢᱤᱫᱴᱤᱡ ᱮ ᱥᱟᱨᱮᱡ ᱮᱱᱟ, ᱱᱚᱜᱼᱚᱭ᱾ ᱪᱚᱞᱚ, ᱪᱚᱞᱚ᱾ ᱵᱟᱲᱜᱮ ᱥᱮᱫ᱾ ᱫᱮᱞᱟ, ᱵᱟᱲᱜᱮ ᱥᱮᱫ ᱨᱮ ᱢᱮᱱᱟᱜ ᱠᱚᱣᱟ᱾ ᱫᱮᱞᱟ, ᱵᱟᱲᱜᱮ ᱥᱮᱫ ᱜᱮ ᱪᱮᱫ? ᱵᱟᱲᱜᱮ ᱥᱮᱫ ᱞᱮ ᱤᱫᱤ ᱦᱚᱴᱚ ᱠᱟᱢᱟ᱾ ᱜᱟᱰᱟ ᱠᱷᱚᱱᱮᱢ ᱧᱤᱨ ᱟᱠᱟᱱ ᱠᱷᱟᱱ᱾ ᱱᱚᱜᱼᱚ ᱱᱚᱰᱮ ᱞᱮ ᱟᱹᱜᱩ ᱦᱚᱴᱚ ᱠᱟᱫᱮᱭᱟ᱾ ᱪᱮᱫ ᱯᱮ ᱩᱛᱩᱭᱟ ᱟᱯᱮ ᱫᱚ? ᱡᱤᱞ ᱞᱮ ᱩᱛᱩᱭᱟ᱾ ᱫᱮᱞᱟ, ᱫᱮᱞᱟ ᱭᱳ, ᱫᱮᱞᱟ᱾ ᱢᱟ᱾ ᱦᱮᱡ ᱮᱱᱟ ᱠᱤᱱ᱾ ᱦᱳᱭ᱾ ᱦᱮᱡ ᱮᱱᱟ ᱠᱤᱱ᱾ ᱦᱮᱡ ᱮᱱᱟ ᱠᱤᱱ᱾ ᱥᱟᱞᱟᱢ ᱛᱮ, ᱥᱟᱞᱟᱢ ᱠᱤᱱ ᱯᱮ ᱟᱨ ᱪᱮᱫ ᱜᱮ᱾ ᱟᱹᱜᱩ ᱥᱮᱴᱮᱨ ᱦᱚᱴᱚ ᱠᱟᱫᱮ ᱛᱟᱵᱚᱱ᱾ ᱵᱟᱵᱟ ᱨᱮ᱾ ᱵᱩᱰᱷᱤ ᱛᱟᱵᱚᱱ ᱮᱦᱚᱵ ᱮᱱᱟ᱾ ᱚᱠᱟᱨᱮᱢ ᱥᱮᱴᱮᱨᱮᱜᱼᱟ? ᱚᱲᱟᱜ ᱵᱚᱱ ᱪᱟᱞᱟᱜ ᱠᱟᱱᱟ᱾ ᱚᱲᱟᱜ ᱵᱚᱱ ᱪᱟᱞᱟᱜ ᱠᱟᱱᱟ᱾ ᱟᱨ ᱛᱮᱦᱮᱧᱟᱜ ᱵᱞᱚᱜ ᱟᱨᱦᱚᱸ ᱥᱮᱨᱮᱧ ᱨᱮ ᱢᱮᱱᱟᱭᱟ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ, ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾ ᱟᱭᱳ ᱫᱚ ᱥᱩᱱᱩᱢ᱾